ᱱᱟᱨᱥ ᱫᱚ ᱠᱚ, ᱤᱧᱡᱤᱱᱤᱭᱟᱨ ᱫᱚ ᱠᱚ᱾ ये सामने से दिया। দেখো, ছবিটা নেটে ছাড়বে তো? না, না, আমরা নেটে ছাড়বো না। যদি ছাড়ে না, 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 আর কি দরকার আমাদেরকে বলবেন। ᱟᱵᱟᱨ ᱢᱟᱥᱠ᱾ ᱩᱱᱤ ᱫᱚ ᱫᱚᱦᱚ ᱠᱟᱜ ᱴᱷᱮᱱ, ᱩᱱᱤ ᱫᱚ যেখানে নৌকরি পাবে, যেখানে চাকরি পাবে, সেখানে যদি মনে কর রোজ বাসে যাতায়াত করতে হয়, কি করবি তখন? हम खाए तो आज हम खाए, आप लोग के साथ ही खाए। ওকে বলছি। फ्यूचर में जाना पड़े जॉब के लिए कहीं और। हाँ। जब 50 किलोमीटर दूर तो नौकरी होगा तो कहाँ? ᱥᱮ ᱢᱟᱨᱮ ᱠᱚᱦᱚᱸ ᱢᱮᱱᱟᱜ ᱵᱚᱱᱟ᱾ ᱛᱮᱦᱮᱧ ᱱᱚᱰᱮ ᱵᱚᱱ ᱡᱚᱯᱲᱟᱣ ᱮᱱᱟ, ᱟᱹᱰᱤ ᱱᱟᱯᱟᱭ ᱠᱟᱛᱷᱟ᱾ ᱥᱮ ᱤᱧ ᱯᱟᱦᱴᱟ ᱠᱷᱚᱱ, ᱜᱟᱶᱛᱟ ᱯᱟᱦᱴᱟ ᱠᱷᱚᱱ ᱟᱹᱰᱤ ᱥᱟᱨᱦᱟᱣᱤᱧ ᱪᱟᱞ ᱟᱯᱮ ᱠᱟᱱᱟ, ᱟᱹᱰᱤ ᱫᱩᱞᱟᱹᱲᱤᱧ ᱪᱟᱞ ᱟᱯᱮ ᱠᱟᱱᱟ᱾ ᱟᱵᱚ ᱫᱚ ᱯᱳᱭᱞᱳ ᱨᱮᱜᱮᱧ ᱞᱟᱹᱭᱟ, ᱱᱤᱛᱚᱜ ᱛᱷᱚᱲᱟ ᱜᱟᱱ ᱵᱚᱱ ᱩᱭᱦᱟᱹᱨ ᱢᱟ᱾ ᱥᱟᱹᱨᱤ ᱠᱟᱛᱷᱟ ᱞᱟᱹᱭᱛᱮ, ᱛᱮᱦᱮᱧ ᱱᱚᱣᱟ ᱜᱟᱶᱛᱟ ᱵᱚᱱ ᱵᱮᱱᱟᱣ ᱠᱟᱫᱟ ᱢᱤᱫ ᱠᱟᱛᱷᱟ ᱛᱮ ᱞᱟᱹᱲᱦᱟᱹᱭ ᱞᱟᱹᱜᱤᱫ᱾ ᱦᱮᱡ ᱟᱠᱟᱱᱟ ᱵᱚᱱ ᱡᱚᱠᱷᱚᱱ, ᱱᱤᱛᱚᱜ ᱟᱵᱚ ᱫᱚ ᱟᱫᱚ ᱢᱮᱱᱴᱟᱞᱤᱴᱤ ᱯᱨᱤᱯᱟᱨᱮᱥᱚᱱ ᱫᱚᱵᱚᱱ ᱦᱟᱛᱟᱣ ᱢᱟ᱾ ᱡᱮ ᱠᱳᱱᱳ ᱴᱟᱭᱤᱢ ᱨᱮ, ᱡᱮ ᱠᱳᱱᱳ ᱢᱩᱦᱩᱨᱛᱚ ᱨᱮ ᱚᱠᱟᱨᱮ ᱞᱟᱹᱲᱦᱟᱹᱭ ᱦᱩᱭᱩᱜ ᱛᱟᱵᱚᱱᱟ, ᱟᱵᱚ ᱦᱚᱸ ᱵᱟᱵᱚᱱ ᱵᱟᱰᱟᱭᱟ᱾ ᱪᱮᱫᱟᱜ ᱥᱮ ᱱᱤᱛᱚᱜ ᱡᱟ ᱥᱤᱥᱴᱮᱢ ᱧᱮᱞᱚᱜ ᱠᱟᱱᱟ, ᱨᱟᱡᱽᱟᱹᱨᱤ ᱤᱫᱤ ᱠᱟᱛᱮ ᱡᱷᱚᱛᱚ ᱡᱟᱭᱜᱟ ᱨᱮᱜᱮ ᱦᱮᱡ ᱟᱠᱟᱱᱟ, ᱮᱰᱩᱠᱮᱥᱚᱱ ᱠᱷᱚᱱ, ᱠᱷᱮᱞᱳᱰ ᱠᱷᱚᱱ, ᱥᱮ ᱟᱨᱚ ᱡᱟᱦᱟᱱᱟᱜ ᱢᱮᱱᱟᱜᱼᱟ, ᱥᱟᱱᱟᱢ ᱤᱫᱤ ᱠᱟᱛᱮ ᱜᱮᱵᱚᱱ ᱠᱚᱪᱞᱚᱱ ᱦᱚᱪᱚᱜ ᱠᱟᱱᱟ᱾ ᱛᱚ ᱱᱤᱛᱚᱜ ᱡᱩᱫᱤ ᱟᱵᱚ ᱵᱟᱵᱚᱱ ᱞᱟᱹᱲᱦᱟᱹᱭᱟ, ᱟᱞᱚᱵᱚᱱ ᱟᱥᱟᱭ ᱢᱟ ᱟᱵᱚᱨᱮᱱ ᱜᱤᱫᱟᱹᱨ ᱯᱤᱫᱟᱹᱨ ᱦᱚᱨ ᱵᱤᱨ ᱨᱮ ᱢᱚᱸᱡᱽ ᱛᱮᱠᱚ ᱛᱟᱲᱟᱢᱟ᱾ ᱱᱤᱭᱟᱹ ᱫᱚ ᱮᱠᱟᱞ ᱜᱮ ᱟᱞᱚᱵᱚᱱ ᱟᱥᱟᱭ ᱢᱟ᱾ ᱛᱚ ᱡᱟᱜᱮ ᱛᱮᱦᱮᱧ ᱦᱚᱭᱛᱳ ᱚᱠᱛᱚ ᱦᱚᱸ ᱩᱱᱟᱹᱜ ᱜᱟᱱ ᱵᱟᱹᱱᱩᱜᱼᱟ, ᱟᱨᱚ ᱱᱚᱝᱠᱟ ᱜᱮ ᱯᱨᱳᱜᱨᱟᱢ ᱠᱚ ᱦᱩᱭ ᱤᱫᱤᱜᱼᱟ ᱥᱮ ᱫᱩᱯᱲᱩᱵ ᱦᱚᱸ ᱦᱩᱭ ᱤᱫᱤᱜᱼᱟ᱾ ᱚᱱᱟ ᱤᱫᱤ ᱠᱟᱛᱮ ᱟᱵᱚᱣᱟᱜ ᱥᱟᱱᱟᱢ ᱠᱚ ᱥᱚᱸᱜᱮ ᱩᱯᱨᱩᱢ ᱦᱚᱸ ᱦᱩᱭᱩᱜᱼᱟ ᱥᱮ ᱜᱟᱶᱛᱟ ᱤᱫᱤ ᱠᱟᱛᱮ ᱵᱟᱰᱟᱭ ᱦᱩᱭᱩᱜᱼᱟ, ᱟᱨ ᱫᱤᱥᱚᱢ ᱨᱮᱱᱟᱜ ᱦᱟᱞᱪᱟᱞ ᱥᱮ ᱟᱵᱚ ᱵᱟᱧᱪᱟᱣ ᱞᱟᱹᱜᱤᱫ ᱰᱟᱦᱟᱨ ᱦᱚᱸ ᱟᱵᱚ ᱛᱮᱜᱮ ᱯᱟᱸᱡᱟ ᱧᱟᱢ ᱦᱩᱭᱩᱜ ᱛᱟᱵᱚᱱᱟ᱾ ᱛᱚ ᱡᱟᱜᱮ ᱛᱮᱦᱮᱧ ᱦᱮᱡ ᱥᱮᱴᱮᱨ ᱟᱠᱟᱱ ᱥᱟᱱᱟᱢ ᱵᱚᱭᱦᱟ ᱥᱟᱶᱛᱮ ᱫᱟᱹᱭ ᱛᱟᱠᱚ, ᱢᱟᱹᱭ ᱛᱟᱠᱚ, ᱵᱤᱴᱤ ᱛᱟᱠᱚ, ᱥᱟᱱᱟᱢ ᱠᱚᱜᱮ ᱤᱧ ᱯᱟᱦᱴᱟ ᱠᱷᱚᱱ ᱫᱩᱞᱟᱹᱲ ᱥᱮ ᱜᱟᱶᱛᱟ ᱯᱟᱦᱴᱟ ᱠᱷᱚᱱ ᱥᱟᱨᱦᱟᱣ᱾ ᱟᱨ ᱱᱚᱣᱟ ᱴᱚᱴᱷᱟ ᱥᱮ ᱱᱚᱣᱟ ᱴᱚᱞᱟ ᱨᱮᱱ, ᱱᱚᱣᱟ ᱦᱟᱴᱡᱳᱲ ᱴᱚᱞᱟ ᱨᱮᱱ ᱥᱟᱱᱟᱢ ᱜᱚ, ᱵᱟᱵᱟ, ᱫᱟᱹᱭ, ᱫᱟᱫᱟ, ᱵᱚᱭᱦᱟ, ᱢᱤᱥᱤ, ᱵᱮᱴᱟ, ᱵᱤᱴᱤ, ᱥᱟᱱᱟᱢ ᱠᱚᱜᱮ ᱜᱟᱶᱛᱟ ᱯᱟᱦᱴᱟ ᱠᱷᱚᱱ ᱟᱹᱰᱤ ᱟᱹᱰᱤ ᱥᱟᱭ ᱥᱟᱭ ᱥᱟᱨᱦᱟᱣ ᱞᱮ ᱪᱟᱞ ᱟᱯᱮ ᱠᱟᱱᱟ᱾ ᱪᱮᱫᱟᱜ ᱱᱚᱝᱠᱟ ᱜᱮ ᱜᱚᱲᱚ ᱥᱚᱯᱚᱦᱚᱫ ᱮᱢ ᱤᱫᱤᱭᱟᱞᱮ ᱯᱮ, ᱥᱮ ᱥᱟᱱᱟᱢ ᱠᱚ ᱛᱮᱜᱮ ᱵᱚᱱ ᱞᱟᱦᱟ ᱤᱫᱤᱭᱟ᱾ ᱦᱤᱡᱩᱜ ᱠᱟᱱ ᱫᱤᱱ ᱨᱮ ᱱᱚᱝᱠᱟ ᱜᱮ ᱡᱟᱦᱟᱸ ᱞᱮᱠᱟ ᱞᱮ ᱫᱮᱞᱟ ᱠᱮᱭᱟ, ᱦᱮᱡ ᱱᱟᱯᱮ, ᱱᱚᱝᱠᱟ ᱜᱮ ᱦᱤᱡᱩᱜ ᱛᱟᱵᱚᱱ ᱯᱮ᱾ ᱛᱟᱦᱞᱮ ᱛᱮᱦᱮᱧᱟᱜ ᱠᱟᱹᱢᱤ ᱦᱚᱨᱟ ᱫᱚ ᱥᱟᱱᱟᱢ ᱠᱚ ᱫᱩᱞᱟᱹᱲ ᱪᱟᱞ ᱠᱟᱛᱮ ᱱᱚᱰᱮ ᱜᱮᱵᱚᱱ ᱠᱮᱪᱮᱫ ᱠᱮᱭᱟ᱾ ᱥᱩᱯᱟᱨ ᱥᱯᱞᱮᱱᱰᱟᱨ ᱡᱚᱛᱚ ᱛᱩᱞᱟᱹᱜ ᱠᱟᱱᱟ᱾ ᱩᱞᱴᱟᱹ ᱥᱮᱫ ᱮᱢ ᱤᱭᱟᱹ ᱠᱟᱜ ᱠᱟᱱᱟ᱾ ᱮᱭᱟ, ᱤᱧᱟᱹᱜ ᱢᱟᱥᱠ ᱢᱟ ᱵᱟᱹᱧ ᱦᱚᱨᱚᱜ ᱠᱟᱜ᱾ ᱦᱮᱡ ᱥᱮᱴᱮᱨ ᱟᱠᱟᱱ ᱛᱮᱦᱮᱧᱟᱜ ᱱᱤᱭᱟᱹ ᱯᱨᱳᱜᱨᱟᱢ ᱨᱮ ᱦᱩᱰᱤᱧ ᱠᱚᱫᱚ ᱤᱧᱟᱹᱜ ᱥᱚᱱᱚᱛ ᱫᱩᱞᱟᱹᱲ, ᱢᱟᱨᱟᱝ ᱠᱚ ᱡᱟᱦᱟᱸᱭ ᱠᱚ ᱢᱮᱱᱟᱜ ᱠᱚᱣᱟ, ᱤᱧᱟᱹᱜ ᱡᱚᱦᱟᱨ᱾ ᱛᱮᱦᱮᱧ ᱱᱤᱭᱟᱹ ᱵᱞᱟᱰ ᱰᱳᱱᱮᱥᱚᱱ ᱠᱮᱢᱯ ᱡᱟᱦᱟᱸ ᱥᱟᱸᱜᱮ ᱵᱚᱭᱦᱟ ᱠᱮᱨᱟᱞᱟ ᱠᱚ ᱦᱮᱯᱨᱟᱣ ᱠᱟᱫᱟ, ᱚᱱᱟ ᱢᱚᱴᱟᱢᱩᱴᱤ ᱢᱩᱪᱟᱹᱫ ᱚᱠᱛᱚ ᱥᱮᱫ ᱪᱟᱞᱟᱣ ᱦᱮᱡ ᱠᱟᱱᱟ ᱯᱨᱟᱭ᱾ ᱛᱚ ᱵᱟᱹᱧ ᱥᱮᱡ ᱥᱚᱫᱚᱨ ᱫᱟᱲᱮᱭᱟᱫᱟ ᱴᱷᱤᱠ ᱴᱟᱭᱤᱢ ᱨᱮ, ᱚᱱᱟ ᱞᱟᱹᱜᱤᱫ ᱱᱟᱥᱮᱱᱟᱜ ᱤᱠᱟᱹᱧ ᱠᱚᱭ ᱠᱟᱱᱟ᱾ ᱡᱚᱛᱚ ᱠᱷᱚᱡ ᱵᱮᱥᱛᱚ ᱛᱟᱦᱮᱸ ᱠᱟᱱ ᱛᱤᱧᱟᱹ ᱛᱤᱦᱤᱧ ᱫᱚ, ᱛᱤᱦᱤᱧ 7ᱴᱟ ᱰᱤᱭᱩᱴᱤ ᱛᱟᱦᱮᱸ ᱠᱟᱱ ᱛᱤᱧ ᱛᱟᱦᱮᱱᱟ, ᱟᱫᱚ ᱵᱟᱹᱧ ᱦᱮᱡ ᱫᱟᱲᱮᱭᱟᱫᱟ ᱴᱟᱭᱤᱢ ᱨᱮ᱾ ᱛᱚ ᱮᱱᱮ ᱡᱟᱦᱟᱸ ᱵᱞᱟᱰ ᱰᱳᱱᱮᱥᱚᱱ ᱠᱮᱢᱯ ᱛᱤᱦᱤᱧ ᱚᱨᱜᱟᱱᱟᱭᱤᱡᱽ ᱦᱩᱭ ᱠᱟᱱᱟ, ᱱᱤᱭᱟᱹ ᱟᱹᱰᱤ ᱢᱟᱨᱟᱝ ᱢᱤᱫᱴᱟᱝ ᱠᱟᱹᱢᱤ ᱦᱚᱨᱟ ᱠᱟᱱ ᱜᱮᱭᱟ᱾ ᱱᱤᱭᱟᱹ ᱠᱟᱹᱢᱤ ᱦᱚᱨᱟ ᱛᱟᱞᱟ ᱛᱮᱜᱮ ᱟᱨᱚ ᱵᱤᱵᱷᱤᱱᱱᱚ ᱠᱟᱹᱢᱤ ᱦᱚᱨᱟ ᱵᱚᱱ ᱮᱦᱚᱵ ᱤᱫᱤ ᱢᱟ᱾ ᱟᱨ ᱱᱤᱭᱟᱹ ᱡᱮ ᱥᱤᱪᱩᱭᱮᱥᱚᱱ ᱪᱟᱞᱟᱜ ᱠᱟᱱᱟ ᱱᱤᱭᱟᱹ ᱥᱚᱢᱚᱭ ᱨᱮ, ᱟᱵᱚᱣᱟᱜ ᱯᱮᱱᱰᱮᱢᱤᱠ ᱥᱤᱪᱩᱭᱮᱥᱚᱱ, ᱠᱳᱵᱷᱤᱰ-19 ᱥᱤᱪᱩᱭᱮᱥᱚᱱ ᱨᱮ ᱵᱷᱤᱛᱨᱤ ᱨᱮᱦᱚᱸ ᱡᱮ ᱱᱤᱭᱟᱹ ᱯᱮ ᱥᱟᱸᱜᱮ ᱵᱚᱭᱦᱟ ᱠᱮᱴᱟᱨ ᱠᱚ ᱚᱨᱜᱟᱱᱟᱭᱤᱡᱽ ᱟᱠᱟᱫᱟ, ᱱᱤᱭᱟᱹ ᱞᱟᱹᱜᱤᱫ ᱟᱹᱰᱤ ᱟᱹᱰᱤ ᱥᱟᱨᱦᱟᱣ᱾ ᱟᱨ ᱛᱮᱜᱮ ᱱᱤᱝᱠᱟ ᱜᱮ ᱥᱟᱸᱜᱮ ᱵᱚᱭᱦᱟ ᱠᱮᱴᱟᱨ ᱛᱚᱨᱚᱯ ᱠᱷᱚᱱ ᱟᱨᱚ ᱯᱚᱨᱚᱵᱚᱨᱛᱤ ᱨᱮ ᱠᱚᱨᱢᱚᱥᱩᱪᱤ, ᱵᱤᱵᱷᱤᱱᱱᱚ ᱱᱟᱦᱟᱜ ᱠᱚᱨᱢᱚᱥᱩᱪᱤ ᱠᱚ ᱡᱟᱛᱮ ᱠᱚ ᱞᱟᱦᱟ ᱤᱫᱤ ᱫᱟᱲᱮᱭᱟᱜ ᱢᱟ, ᱚᱱᱟᱧ ᱟᱨᱫᱟᱥ ᱠᱚᱣᱟ᱾ ᱱᱤᱭᱟᱹ ᱡᱮᱢᱚᱱ ᱵᱞᱟᱰ ᱰᱳᱱᱮᱥᱚᱱ ᱠᱮᱢᱯ, ᱚᱱᱟ ᱥᱟᱶᱛᱮ ᱦᱚᱸ ᱢᱮᱛᱟ ᱠᱚᱣᱟ ᱡᱮ ᱯᱚᱨᱚᱵᱚᱨᱛᱤ ᱠᱟᱞ ᱨᱮ ᱥᱟᱥᱛᱷᱚ ᱨᱮᱱᱟᱜ ᱮᱣᱟᱨᱱᱮᱥ ᱯᱨᱳᱜᱨᱟᱢ ᱡᱟᱛᱮ ᱵᱚᱱ ᱫᱟᱲᱮᱭᱟᱜ ᱢᱟ᱾ ᱠᱟᱨᱚᱱ ᱥᱟᱹᱨᱤᱜᱮ ᱟᱵᱚ ᱥᱟᱱᱛᱟᱲ ᱥᱚᱢᱟᱡᱽ ᱨᱮ ᱥᱟᱥᱛᱷᱚ ᱨᱮᱱᱟᱜ ᱠᱤᱱᱛᱩ ᱟᱹᱰᱤ ᱚᱵᱷᱟᱵᱽ ᱜᱮᱭᱟ᱾ ᱟᱵᱚ ᱵᱟᱵᱚᱱ ᱦᱚᱨ ᱫᱤᱥᱟᱹ ᱪᱤᱠᱟᱹ ᱛᱮᱵᱚᱱ ᱞᱟᱦᱟ ᱤᱫᱤᱭᱟ ᱱᱤᱭᱟᱹ ᱥᱟᱥᱛᱷᱚ ᱵᱤᱵᱷᱟᱜᱽ ᱥᱚᱢᱵᱚᱱᱫᱷᱮ, ᱚᱱᱟ ᱠᱤᱱᱛᱩ ᱱᱤᱭᱟᱹ ᱮᱣᱟᱨᱱᱮᱥ ᱢᱤᱫᱴᱟᱝ ᱯᱨᱳᱜᱨᱟᱢ ᱚᱱᱟ ᱥᱟᱶᱛᱮ ᱠᱤᱱᱛᱩ ᱫᱚᱨᱠᱟᱨᱟᱭ᱾ ᱫᱚᱨᱠᱟᱨ ᱠᱷᱟᱡ ᱥᱟᱸᱜᱮ ᱵᱚᱭᱦᱟ ᱠᱮᱰᱟᱨ ᱨᱮᱱ ᱡᱟᱦᱟᱸ ᱛᱤᱱᱟᱹᱜ ᱢᱮᱱᱟᱜ ᱠᱚᱣᱟ ᱜᱟᱹᱠᱷᱩᱲᱤᱭᱟᱹ ᱠᱚ, ᱩᱱᱠᱩᱧ ᱢᱮᱛᱟᱣ ᱠᱟᱱᱟ, ᱡᱩᱫᱤ ᱠᱳᱱᱳ ᱥᱟᱥᱛᱷᱚ ᱵᱤᱵᱷᱟᱜᱽ ᱨᱮᱱᱟᱜ ᱡᱟᱦᱟᱸ ᱠᱤᱪᱷᱩ ᱫᱚᱨᱠᱟᱨ ᱯᱟᱲᱟᱜ ᱠᱷᱟᱡ ᱮᱣᱟᱨᱱᱮᱥ ᱯᱨᱳᱜᱨᱟᱢ ᱞᱟᱹᱜᱤᱫ ᱛᱮ ᱤᱧ ᱢᱤᱱᱟᱹᱧᱟ ᱥᱚᱵ ᱥᱚᱢᱚᱭ, ᱤᱧ ᱴᱷᱮᱱ ᱦᱤᱡᱩᱜ ᱯᱮ᱾ ᱤᱧ ᱤᱧᱟᱹᱜ ᱛᱚᱨᱚᱯ ᱠᱷᱚᱱ ᱡᱟᱦᱟᱸ ᱛᱤᱱᱟᱹᱜ ᱥᱟᱢᱚᱨᱛᱷᱚ ᱢᱮᱱᱟᱜ ᱛᱤᱧᱟᱹ, ᱥᱟᱦᱟᱡᱽᱡᱚ ᱯᱮᱭᱟ᱾ ᱤᱱᱟᱹ ᱪᱷᱟᱲᱟ ᱦᱚᱸ ᱟᱨ ᱢᱤᱫᱴᱟᱝ ᱡᱤᱱᱤᱥ ᱟᱵᱚ ᱥᱚᱢᱟᱡᱽ ᱨᱮ ᱞᱟᱦᱟ ᱤᱫᱤ ᱦᱩᱭᱩᱜᱼᱟ, ᱠᱷᱩᱵᱤ ᱡᱚᱨᱩᱨᱤ ᱠᱟᱱᱟ ᱱᱚᱣᱟ ᱟᱵᱚ ᱥᱚᱢᱟᱡᱽ ᱨᱮ, ᱦᱩᱭᱩᱜ ᱠᱟᱱᱟ ᱟᱵᱚᱣᱟᱜ ᱞᱤᱴᱟᱨᱮᱥᱤ, ᱟᱵᱚᱣᱟᱜ ᱚᱞᱚᱜ ᱯᱟᱲᱦᱟᱣ ᱟᱵᱚ ᱵᱟᱹᱲᱛᱤ ᱫᱚᱨᱠᱟᱨ᱾ ᱞᱤᱴᱟᱨᱮᱥᱤ ᱡᱩᱫᱤ ᱵᱟᱝ ᱛᱟᱦᱮᱱ ᱛᱟᱵᱚᱱᱟ, ᱟᱵᱚ ᱠᱤᱱᱛᱩ ᱞᱟᱦᱟ ᱨᱮ ᱥᱟᱢᱟᱝ ᱨᱮ ᱵᱟᱵᱚᱱ ᱞᱟᱦᱟ ᱫᱟᱲᱮᱭᱟᱜᱼᱟ ᱛᱤᱥ ᱦᱚᱸ᱾ ᱡᱟᱦᱟᱸ ᱛᱤᱱᱟᱹᱜ ᱵᱚᱱ ᱦᱟᱸᱰᱮ ᱱᱟᱰᱮ ᱵᱚᱱ ᱫᱟᱬᱟᱱ ᱢᱟ, ᱠᱤᱱᱛᱩ ᱟᱵᱚᱣᱟᱜ ᱡᱩᱫᱤ ᱞᱤᱴᱟᱨᱮᱥᱤ ᱵᱟᱹᱲᱛᱤ ᱛᱟᱵᱚᱱᱟ, ᱛᱚᱵᱮ ᱟᱵᱚ ᱠᱤᱱᱛᱩ ᱟᱨᱚ ᱥᱟᱢᱟᱝ ᱥᱮᱫ ᱵᱚᱱ ᱞᱟᱦᱟ ᱤᱫᱤ ᱫᱟᱲᱮᱭᱟᱜᱼᱟ᱾ ᱱᱤᱭᱟᱹᱴᱟᱜ ᱦᱚᱸ ᱢᱤᱫᱴᱟᱝ ᱠᱚᱨᱢᱚᱥᱩᱪᱤ ᱠᱟᱱᱟ᱾ ᱡᱟᱦᱟᱸ ᱡᱟᱦᱟᱸ ᱨᱮ ᱡᱟᱦᱟᱸ ᱠᱚ ᱡᱩᱫᱤ ᱚᱥᱩᱵᱤᱫᱷᱟ ᱦᱩᱭᱩᱜᱼᱟ, ᱚᱠᱚᱭ ᱚᱠᱚᱭ ᱜᱤᱫᱽᱨᱟᱹ ᱴᱷᱤᱠ ᱴᱷᱟᱠ ᱯᱟᱲᱦᱟᱣ ᱠᱚ ᱧᱟᱢ ᱮᱫᱟ ᱥᱮ ᱵᱟᱠᱚ ᱧᱟᱢ ᱮᱫᱟ, ᱠᱚᱞᱮᱡᱽ ᱨᱮ ᱴᱷᱤᱠ ᱴᱷᱟᱠ ᱮᱰᱢᱤᱥᱚᱱ ᱠᱚ ᱦᱩᱭ ᱫᱟᱲᱮᱭᱟᱜ ᱥᱮ ᱵᱟᱠᱚ ᱦᱩᱭ ᱫᱟᱲᱮᱭᱟᱜ ᱠᱟᱱᱟ, ᱡᱟᱦᱟᱸᱭ ᱡᱟ ᱚᱥᱩᱵᱤᱫᱷᱟ, ᱤᱧᱟᱹᱜ ᱡᱮᱴᱩᱠᱩ ᱥᱟᱢᱚᱨᱛᱷᱚ ᱢᱮᱱᱟᱜ ᱛᱤᱧᱟᱹ, ᱩᱱᱤ ᱜᱤᱫᱽᱨᱟᱹ ᱡᱩᱫᱤ ᱠᱚᱞᱮᱡᱽ ᱨᱮ ᱵᱟᱭ ᱮᱰᱢᱤᱥᱚᱱ ᱫᱟᱲᱮᱭᱟᱜᱼᱟ, ᱤᱧ ᱴᱷᱮᱱ ᱯᱮ ᱪᱟᱞᱟᱣ ᱫᱟᱲᱮᱭᱟᱜᱼᱟ, ᱤᱧᱟᱹᱜ ᱡᱩᱫᱤ ᱡᱮᱴᱩᱠᱩ ᱥᱟᱢᱚᱨᱛᱷᱚ ᱛᱟᱦᱮᱱ ᱛᱤᱧᱟᱹ, ᱤᱧ ᱚᱵᱚᱥᱥᱳᱭ ᱩᱱᱤᱧ ᱦᱮᱞᱯ ᱮᱭᱟ᱾ ᱱᱤᱭᱟᱹ ᱠᱚ ᱟᱨ ᱵᱮᱥᱤ, ᱩᱱᱤ ᱫᱚ ᱪᱮᱢᱵᱟᱨ ᱢᱮᱱᱟᱜ ᱛᱤᱧᱟᱹ, ᱱᱟᱥᱮᱧ ᱩᱰᱩᱠᱚᱜ ᱞᱟᱹᱜᱤᱫ, ᱟᱨ ᱵᱮᱥᱤ ᱠᱟᱛᱷᱟ ᱵᱟᱝ ᱞᱟᱹᱭ ᱠᱟᱛᱮ ᱡᱚᱛᱚ ᱦᱚᱲ ᱴᱷᱮᱱ ᱠᱟᱹᱴᱤᱡ ᱠᱚ ᱫᱩᱞᱟᱹᱲ, ᱢᱟᱨᱟᱝ ᱠᱚᱣᱟᱜ ᱡᱚᱦᱟᱨ ᱮᱢ ᱠᱟᱛᱮ ᱱᱤᱭᱟᱹ ᱵᱚᱠᱛᱚᱵᱚᱧ ᱪᱟᱵᱟ ᱠᱮᱫᱟ᱾ ᱟᱹᱰᱤ ᱟᱹᱰᱤ ᱥᱟᱨᱦᱟᱣ ᱰᱟᱠᱛᱟᱨ ᱚᱢᱤᱛ ᱢᱩᱨᱢᱩ, ᱟᱹᱰᱤ ᱚᱞ ᱥᱟᱱᱛᱟᱞ ᱥᱴᱩᱰᱮᱱᱴ ᱮᱥᱳᱥᱤᱭᱮᱥᱚᱱ ᱨᱮᱱ ᱥᱮᱠᱨᱮᱴᱟᱨᱤ ᱢᱟᱱᱚᱛᱟᱱ ᱚᱛᱚᱱᱩ ᱢᱩᱨᱢᱩ᱾ ᱩᱱᱤ ᱟᱛᱟᱝ ᱫᱟᱨᱟᱢ ᱠᱟᱱᱟᱭ ᱜᱟᱶᱛᱟ ᱨᱮᱱ ᱜᱮ ᱜᱟᱹᱠᱷᱩᱲᱤᱭᱟᱹ ᱥᱚᱯᱚᱱ ᱠᱤᱥᱠᱩ᱾ ᱥᱟᱭ ᱥᱟᱭ ᱥᱟᱨᱦᱟᱣ ᱥᱟᱱᱟᱢ ᱠᱚ᱾ ᱛᱚ, ᱛᱮᱦᱮᱧᱟᱜ ᱡᱮ ᱠᱟᱹᱢᱤ ᱦᱚᱨᱟ ᱵᱞᱟᱰ ᱰᱳᱱᱮᱥᱚᱱ ᱠᱮᱢᱯ, ᱚᱱᱟ ᱫᱚ ᱪᱮᱫᱟᱜ ᱵᱚᱱ ᱠᱟᱹᱢᱤᱭᱮᱫᱟ ᱥᱮ ᱪᱮᱫᱟᱜ ᱫᱚᱨᱠᱟᱨ ᱠᱟᱱᱟ, ᱚᱱᱟ ᱞᱟᱹᱭᱛᱮ ᱢᱤᱫ ᱵᱟᱨ ᱠᱟᱛᱷᱟᱧ ᱞᱟᱹᱭ ᱥᱚᱫᱚᱨ ᱦᱚᱪᱚᱭ ᱠᱟᱱᱟᱭ ᱢᱟᱱᱚᱛᱟᱱ ᱥᱤᱵᱩ ᱯᱨᱚᱥᱟᱫᱽ ᱢᱩᱨᱢᱩ᱾ ᱦᱮᱞᱳ᱾ ᱛᱮᱦᱮᱧᱟᱜ ᱱᱚᱣᱟ ᱢᱟᱭᱟᱝ ᱫᱟᱱ ᱥᱮ ᱡᱤᱣᱤ ᱵᱟᱧᱪᱟᱣᱟᱱ ᱠᱟᱹᱢᱤ ᱦᱚᱨᱟ ᱡᱟ ᱥᱟᱸᱜᱮ ᱵᱚᱭᱦᱟ ᱜᱟᱶᱛᱟ ᱯᱟᱦᱴᱟ ᱠᱷᱚᱱ ᱥᱟᱯᱲᱟᱣ ᱟᱠᱟᱱ, ᱚᱱᱟ ᱨᱮ ᱦᱮᱡ ᱥᱮᱴᱮᱨ ᱟᱠᱟᱱ ᱥᱟᱱᱟᱢ ᱨᱟᱹᱥᱤᱭᱟᱹ ᱠᱚ, ᱚᱱᱟ ᱥᱟᱶᱛᱮ ᱱᱚᱣᱟ ᱦᱟᱴᱡᱳᱲ ᱟᱛᱳ ᱨᱮᱱ ᱢᱟᱹᱡᱷᱤ ᱵᱟᱵᱟ, ᱱᱟᱭᱠᱮ ᱵᱟᱵᱟ, ᱢᱟᱹᱡᱷᱤ ᱦᱚᱯᱚᱱ ᱠᱚ, ᱚᱱᱟ ᱥᱟᱶᱛᱮ ᱛᱤᱦᱤᱧ ᱜᱟᱶᱛᱟ ᱚᱠᱚᱭ ᱜᱟᱹᱠᱷᱩᱲᱤᱭᱟᱹ ᱯᱮᱲᱟ ᱠᱚ ᱱᱮᱣᱛᱟ ᱟᱹᱜᱩ ᱟᱠᱟᱫ ᱠᱚ, ᱥᱟᱱᱟᱢ ᱠᱚᱜᱮ ᱤᱧ ᱯᱟᱦᱴᱟ ᱠᱷᱚᱱ ᱦᱩᱰᱤᱧ ᱠᱚᱫᱚ ᱤᱧᱟᱹᱜ ᱫᱩᱞᱟᱹᱲ ᱛᱷᱩᱢ ᱟᱨ ᱟᱥᱤᱥ, ᱟᱨ ᱢᱟᱲᱟᱝ ᱠᱚᱫᱚ ᱤᱧᱟᱹᱜ ᱚᱛ ᱪᱚᱯᱚᱫ ᱜᱚᱰ ᱡᱚᱦᱟᱨ ᱵᱟᱲᱟᱭ ᱦᱚᱪᱚ ᱠᱟᱛᱮ ᱛᱤᱦᱤᱧ ᱩᱱᱤ ᱟᱨᱚ ᱜᱟᱶᱛᱟ ᱨᱮᱱ ᱜᱮ ᱥᱮᱠᱨᱮᱴᱟᱨᱤ ᱵᱟᱹᱵᱩ ᱠᱷᱚᱠᱚᱱ ᱢᱩᱨᱢᱩ ᱥᱟᱨᱦᱟᱣ ᱥᱤᱨᱯᱟᱹᱭ ᱮᱢᱟᱭᱟ᱾ ᱩᱯᱨᱩᱢ ᱥᱟᱠᱟᱢᱮ ᱪᱟᱞᱟᱭᱟ ᱥᱚᱯᱚᱱ ᱠᱤᱥᱠᱩ᱾ ᱵᱚᱠᱚᱧ ᱢᱟ ᱟᱢᱟᱜ ᱠᱟᱹᱴᱤᱡ ᱩᱯᱨᱩᱢᱮᱢ ᱞᱟᱹᱭᱟ᱾ ᱛᱟᱦᱞᱮ ᱞᱤᱞᱢᱩᱲᱤ, ᱤᱧᱟᱹᱜ ᱧᱩᱛᱩᱢ ᱵᱳᱭᱫᱚᱱᱟᱛᱷ ᱢᱩᱨᱢᱩ᱾ ᱵᱟᱹᱵᱩ ᱴᱩᱰᱩ ᱢᱟᱱᱰᱤ᱾ ᱢᱟ ᱟᱢ ᱦᱚᱸ ᱟᱢᱟᱜ ᱩᱯᱨᱩᱢ ᱠᱟᱹᱴᱤᱡ ᱞᱟᱹᱭ ᱢᱮ᱾ ᱧᱩᱛᱩᱢ ᱛᱤᱧ ᱫᱚ ᱵᱩᱫᱽᱫᱷᱮᱥᱥᱚᱨ ᱦᱮᱢᱵᱨᱚᱢ, ᱟᱛᱳ ᱥᱤᱢᱩᱞᱵᱮᱲᱟ, ᱯᱳᱥᱴ ᱡᱳᱲᱦᱮᱲᱟ, ᱛᱷᱟᱱᱟ ᱪᱷᱟᱛᱱᱟ, ᱰᱤᱥᱴᱨᱤᱠᱴ ᱵᱟᱸᱠᱩᱲᱟ᱾ ᱛᱷᱚᱲᱟ ᱜᱟᱱ ᱵᱚᱱ ᱛᱟᱺᱜᱤ ᱢᱟ, ᱥᱮ ᱫᱟᱭᱟ ᱠᱟᱛᱮ ᱠᱟᱹᱴᱤᱡ ᱱᱚᱰᱮ ᱦᱮᱡ ᱠᱟᱛᱮ ᱵᱚᱱ ᱫᱩᱲᱩᱵ ᱢᱟ᱾ ᱚᱠᱚᱭ ᱠᱚᱫᱚ ᱫᱩᱲᱩᱵ ᱵᱚᱱ ᱧᱟᱢᱮᱫ, ᱥᱮ ᱚᱠᱚᱭ ᱠᱚᱫᱚ ᱛᱷᱚᱲᱟ ᱜᱟᱱ ᱵᱚᱱ ᱛᱤᱸᱜᱩᱱ ᱠᱟᱱᱟ᱾ ᱢᱟ ᱞᱚᱜᱚᱱ ᱫᱮᱞᱟ ᱱᱚᱰᱮ ᱵᱚᱱ ᱤᱭᱟᱹ ᱠᱟᱜ ᱜᱮᱥᱮ, ᱪᱮᱫᱟᱜ ᱥᱮ ᱮᱱᱟᱱ ᱠᱷᱚᱱ ᱜᱮ ᱟᱠᱷᱲᱟ ᱫᱚ ᱮᱦᱚᱵ ᱟᱠᱟᱱᱟ, ᱞᱟᱸᱜᱟ ᱫᱚ ᱵᱩᱡᱷᱟᱹᱜ ᱠᱟᱱ ᱜᱮᱭᱟ᱾ ᱦᱩᱭᱩᱜᱼᱟ ᱵᱟᱸᱠᱩᱲᱟ ᱨᱮ, ᱚᱸᱰᱮ ᱜᱮ ᱚᱲᱟᱜ ᱫᱩᱣᱟᱹᱨ ᱢᱮᱱᱟᱜᱼᱟ᱾ ᱛᱚ ᱛᱮᱦᱮᱧᱟᱜ ᱵᱟᱨᱭᱟ ᱯᱟᱨᱴ ᱢᱮᱱᱟᱜᱼᱟ᱾ ᱯᱩᱭᱞᱩ ᱯᱟᱨᱴ ᱤᱧ ᱱᱟᱥᱮᱱᱟᱜ ᱤᱧ ᱵᱟᱠᱷᱮᱲ ᱞᱮᱜᱮ᱾ ᱯᱩᱭᱞᱩ ᱯᱟᱨᱴ ᱛᱮᱦᱮᱧᱟᱜ ᱵᱚᱱ ᱯᱟᱨᱚᱢ ᱠᱟᱫᱟ, ᱡᱟᱦᱟᱸ ᱫᱚ ᱢᱟᱭᱟᱝ ᱫᱟᱱ ᱨᱮᱱᱟᱜ ᱥᱤᱵᱤᱨ᱾ ᱥᱟᱸᱜᱮ ᱵᱚᱭᱦᱟ ᱜᱟᱶᱛᱟ ᱱᱤᱭᱟᱹ ᱫᱷᱟᱣ ᱫᱚ 2 ᱥᱮᱨᱢᱟ ᱱᱤᱭᱟᱹ ᱢᱟᱭᱟᱝ ᱫᱟᱱ ᱥᱤᱵᱤᱨ᱾ ᱛᱚ ᱱᱮᱥ ᱦᱚᱸ ᱟᱹᱰᱤ ᱵᱷᱟᱹᱜᱤ ᱵᱷᱟᱵ ᱛᱮᱜᱮ ᱯᱟᱨᱚᱢ ᱠᱟᱱᱟ᱾ ᱱᱤᱭᱟᱹ ᱩᱭᱦᱟᱹᱨ ᱫᱚᱦᱚ ᱦᱩᱭᱩᱜ ᱛᱟᱵᱚᱱᱟ ᱡᱮ ᱠᱟᱛᱷᱟ ᱨᱮᱜᱮ ᱢᱮᱱᱟᱜᱼᱟ, ᱵᱞᱟᱰ ᱰᱳᱱᱮᱥᱚᱱ ᱠᱮᱢᱯ ᱥᱮ ᱢᱟᱭᱟᱝ ᱫᱟᱱ᱾ ᱱᱤᱭᱟᱹ ᱫᱚ ᱟᱵᱚ ᱫᱚ ᱜᱟᱶᱛᱟ ᱯᱨᱚᱯᱷᱤᱴ ᱥᱮ ᱜᱟᱶᱛᱟ ᱞᱚᱥ ᱞᱟᱹᱜᱤᱫ ᱫᱚ ᱵᱟᱵᱚᱱ ᱠᱚᱨᱟᱣ ᱮᱫᱟ, ᱱᱤᱭᱟᱹ ᱫᱚᱵᱚᱱ ᱠᱚᱨᱟᱣ ᱮᱫᱟ ᱥᱟᱶᱛᱟ ᱞᱟᱹᱜᱤᱫ, ᱥᱚᱢᱟᱡᱽ ᱞᱟᱹᱜᱤᱫ ᱛᱮᱵᱚᱱ ᱠᱚᱨᱟᱣ ᱮᱫᱟ᱾ ᱱᱤᱭᱟᱹ ᱩᱭᱦᱟᱹᱨ ᱫᱚᱦᱚ ᱟᱹᱰᱤ ᱞᱟᱹᱠᱛᱤ ᱠᱟᱱ ᱛᱟᱵᱚᱱᱟ᱾ ᱟᱨ ᱱᱚᱝᱠᱟᱱᱟᱜ ᱠᱟᱹᱢᱤ ᱦᱚᱨᱟ ᱡᱮᱱᱚ ᱟᱨᱚ ᱵᱚᱪᱷᱚᱨ ᱵᱚᱪᱷᱚᱨ ᱫᱤᱱ ᱜᱮᱵᱚᱱ ᱠᱚᱨᱟᱣ ᱫᱟᱲᱮᱭᱟᱜ ᱢᱟ᱾ ᱟᱨ ᱜᱟᱶᱛᱟ ᱤᱫᱤ ᱠᱟᱛᱮ ᱡᱮᱦᱮᱛᱩ 2019 ᱨᱮ ᱤᱧ ᱱᱤᱭᱟᱹ ᱥᱟᱸᱜᱮ ᱵᱚᱭᱦᱟ ᱜᱟᱶᱛᱟ ᱫᱚ ᱥᱟᱞᱟᱜ ᱤᱧ ᱥᱮᱞᱮᱫ ᱠᱟᱱᱟ᱾ ᱟᱹᱰᱤ ᱨᱟᱹᱥᱠᱟᱹ ᱨᱮᱱᱟᱜ, ᱟᱹᱰᱤ ᱜᱚᱨᱚᱵᱟᱱ ᱠᱟᱛᱷᱟ, ᱱᱤᱭᱟᱹ ᱜᱟᱶᱛᱟ ᱥᱟᱞᱟᱜ ᱡᱚᱯᱲᱟᱣ ᱢᱤᱱᱟᱹᱧᱟ᱾ ᱚᱱᱟ ᱞᱟᱹᱜᱤᱫ ᱛᱮ ᱜᱟᱶᱛᱟ ᱨᱮᱱ ᱡᱟᱦᱟᱸᱭ ᱥᱟᱸᱜᱮ ᱵᱚᱭᱦᱟ ᱜᱟᱶᱛᱟ ᱨᱮᱱ ᱛᱮᱦᱮᱧ ᱡᱟᱦᱟᱸᱭ ᱥᱩᱨᱛᱮᱛ ᱟᱨ ᱯᱟᱨᱥᱮᱛ ᱢᱮᱱᱟᱜ ᱠᱤᱱᱟ, ᱩᱱᱠᱤᱱ ᱟᱹᱰᱤ ᱟᱹᱰᱤ ᱥᱟᱨᱦᱟᱣ ᱤᱧ ᱪᱟᱞ ᱟᱹᱠᱤᱱ ᱠᱟᱱᱟ᱾ ᱟᱨ ᱚᱱᱟ ᱥᱟᱞᱟᱜ ᱜᱟᱶᱛᱟ ᱨᱮᱱ ᱡᱟᱦᱟᱸ ᱛᱤᱱᱟᱹᱜ ᱢᱮᱢᱵᱟᱨ ᱠᱚ ᱥᱮ ᱠᱟᱹᱢᱤᱭᱟᱹ ᱠᱚ ᱢᱮᱱᱟᱜ ᱵᱚᱱᱟ, ᱩᱱᱠᱩ ᱦᱚᱸ ᱟᱹᱰᱤ ᱟᱹᱰᱤ ᱥᱟᱨᱦᱟᱣ ᱤᱧ ᱪᱟᱞ ᱟᱠᱚ ᱠᱟᱱᱟ᱾ ᱚᱱᱟ ᱥᱟᱞᱟᱜ 2020 ᱨᱮ ᱡᱟᱦᱟᱸᱭ ᱜᱟᱶᱛᱟ ᱥᱟᱞᱟᱜ ᱵᱚᱱ ᱥᱮᱞᱮᱫ ᱮᱱᱟ, ᱩᱱᱠᱩ ᱱᱟᱥᱮᱱᱟᱜ ᱩᱭᱦᱟᱹᱨ ᱵᱷᱟᱵᱽᱱᱟ ᱫᱚᱨᱠᱟᱨ ᱛᱟᱵᱚᱱᱟ ᱡᱮ ᱜᱟᱶᱛᱟ ᱪᱮᱫ ᱞᱟᱹᱜᱤᱫ, ᱜᱟᱶᱛᱟ ᱩᱭᱦᱟᱹᱨ ᱵᱷᱟᱵᱽᱱᱟ ᱚᱠᱟᱨᱮ, ᱥᱮ ᱜᱟᱶᱛᱟ ᱪᱮᱫ ᱞᱟᱹᱜᱤᱫ ᱢᱮᱱᱟᱭᱟ ᱱᱤᱭᱟᱹ ᱥᱟᱶᱛᱟ ᱛᱟᱞᱟᱨᱮ, ᱥᱮ ᱜᱟᱶᱛᱟ ᱨᱮᱫᱚ ᱪᱮᱫᱟᱜ ᱵᱚᱱ ᱡᱚᱯᱲᱟᱜ ᱠᱟᱱᱟ? ᱠᱟᱨᱚᱱ ᱜᱚᱴᱟ ᱫᱤᱥᱚᱢ ᱵᱚᱱ ᱧᱮᱞ ᱟᱹᱜᱩᱭᱮᱫᱟ, ᱵᱤᱵᱷᱤᱱᱱᱚ ᱜᱟᱶᱛᱟ ᱠᱟᱹᱢᱤ ᱦᱚᱨᱟ ᱵᱤᱵᱷᱤᱱᱱᱚ ᱨᱚᱠᱚᱢ, ᱠᱤᱱᱛᱩ ᱥᱟᱱᱟᱢ ᱠᱚᱜᱮ ᱢᱤᱫ ᱡᱟᱭᱜᱟ ᱨᱮᱜᱮ ᱵᱚᱱ ᱯᱳᱣᱪᱷᱟᱜ ᱠᱟᱱᱟ᱾ ᱟᱵᱚ ᱥᱚᱢᱟᱡᱽ ᱤᱫᱤ ᱠᱟᱛᱮ ᱡᱟᱦᱟᱸ ᱞᱮᱠᱟ ᱫᱤᱥᱚᱢ ᱠᱚᱨᱮ ᱟᱵᱚ ᱪᱮᱛᱟᱱ, ᱵᱤᱥᱮᱥ ᱠᱚᱨᱮ ᱟᱹᱫᱤᱵᱟᱹᱥᱤ ᱥᱟᱱᱛᱟᱲ ᱪᱮᱛᱟᱱ ᱡᱟᱦᱟᱸ ᱞᱮᱠᱟ ᱱᱟᱦᱟᱪᱟᱨ ᱪᱟᱞᱟᱜ ᱠᱟᱱᱟ, ᱡᱩᱜᱽ ᱡᱩᱜᱽ ᱠᱷᱚᱱᱟᱜ ᱵᱚᱱ ᱧᱮᱞ ᱟᱹᱜᱩᱭᱮᱫᱟ, ᱠᱚᱢ ᱥᱮᱫ ᱫᱚ ᱵᱟᱝ ᱪᱟᱞᱟᱜ ᱠᱟᱱᱟ, ᱵᱟᱹᱲᱛᱤ ᱥᱮᱫ ᱜᱮ ᱪᱟᱞᱟᱜ ᱠᱟᱱᱟ᱾ ᱚᱱᱟ ᱞᱟᱹᱜᱤᱫ ᱜᱟᱶᱛᱟ ᱟᱵᱚ ᱠᱮᱴᱮᱡ ᱫᱚᱨᱠᱟᱨ ᱠᱟᱱᱟ᱾ ᱜᱟᱶᱛᱟ ᱨᱮ ᱡᱟᱦᱟᱸ ᱛᱤᱱᱟᱹᱜ ᱟᱵᱚᱨᱮᱱ ᱢᱮᱢᱵᱟᱨ ᱥᱚᱝᱠᱷᱟ ᱟᱨᱚ ᱵᱟᱹᱲᱛᱤ ᱫᱚᱨᱠᱟᱨ ᱠᱟᱱᱟ, ᱠᱟᱨᱚᱱ ᱡᱩᱢᱤᱫ ᱜᱮ ᱫᱟᱲᱮ, ᱡᱩᱢᱤᱫ ᱜᱮ ᱟᱵᱚ ᱫᱚ ᱦᱚᱨ ᱩᱫᱩᱜ ᱟᱵᱚᱱᱟᱭ᱾ ᱛᱚ ᱟᱹᱰᱤ ᱜᱟᱱ ᱵᱤᱞᱚᱢ ᱠᱟᱱᱟ, ᱱᱤᱭᱟᱹ ᱠᱚ ᱞᱟᱹᱭ ᱠᱟᱛᱮ ᱜᱮ ᱤᱧᱟᱹᱜ ᱱᱤᱭᱟᱹ ᱠᱟᱛᱷᱟ ᱜᱮᱧ ᱢᱩᱪᱟᱹᱫ ᱠᱮᱫᱟ᱾ ᱡᱚᱦᱟᱨ᱾ ᱱᱚᱣᱟ ᱜᱟᱶᱛᱟ ᱨᱮᱱ ᱢᱟᱨᱟᱝ ᱫᱟᱫᱟ ᱥᱮ ᱯᱨᱮᱥᱤᱰᱮᱱᱴ ᱜᱚᱢᱠᱮ ᱡᱚᱜᱚᱱᱱᱟᱛᱷ ᱦᱟᱸᱥᱫᱟ, ᱟᱹᱵᱤᱱ ᱜᱚᱢᱠᱮ ᱟᱞᱮ ᱠᱚ ᱤᱫᱤ ᱠᱟᱛᱮ ᱥᱮ ᱜᱟᱶᱛᱟ ᱤᱫᱤ ᱠᱟᱛᱮ ᱚᱠᱟ ᱞᱮᱠᱟ ᱵᱮᱱ ᱩᱭᱦᱟᱹᱨ ᱠᱟᱜᱼᱟ ᱥᱮ ᱛᱤᱱ ᱥᱟᱺᱜᱤᱧ ᱪᱟᱞᱟᱜ ᱨᱮᱱᱟᱜ ᱵᱮᱱ ᱜᱚᱴᱟ ᱠᱟᱜᱼᱟ, ᱛᱷᱚᱲᱟ ᱜᱟᱱ ᱞᱟᱹᱭ ᱥᱚᱫᱚᱨ ᱵᱮᱱ᱾ ᱱᱚᱰᱮ ᱦᱮᱡ ᱥᱮᱴᱮᱨ ᱟᱠᱟᱱ ᱥᱟᱸᱜᱮ ᱵᱚᱭᱦᱟ ᱢᱤᱥᱤ ᱠᱚ ᱥᱟᱶᱛᱮ ᱢᱟᱹᱱᱟᱱ ᱯᱮᱲᱟ ᱠᱚ, ᱥᱟᱱᱟᱢ ᱜᱮ ᱤᱧ ᱯᱟᱦᱴᱟ ᱠᱷᱚᱱ ᱞᱟᱥᱟᱲᱦᱮᱫ ᱡᱚᱦᱟᱨ᱾ ᱛᱮᱦᱮᱧ ᱡᱟᱦᱟᱸ ᱢᱟᱭᱟᱝ ᱫᱟᱱ ᱥᱤᱵᱤᱨ ᱥᱮ ᱵᱞᱟᱰ ᱰᱳᱱᱮᱥᱚᱱ ᱠᱮᱢᱯ ᱦᱩᱭ ᱥᱟᱹᱛ ᱮᱱᱟ, ᱚᱱᱟ ᱫᱚ ᱠᱟᱛᱷᱟ ᱨᱮᱜᱮ ᱠᱚ ᱞᱟᱹᱭᱟ, ᱟᱹᱰᱤ ᱢᱟᱨᱟᱝ ᱢᱤᱫ ᱠᱟᱹᱢᱤ᱾ ᱢᱟᱭᱟᱝ ᱫᱟᱱ, ᱢᱟᱭᱟᱝ ᱫᱚ ᱪᱮᱫᱟᱜ ᱵᱚᱱ ᱫᱟᱱᱟ? ᱱᱟᱱᱟ ᱨᱚᱠᱚᱢ ᱦᱚᱲ ᱱᱟᱱᱟ ᱨᱚᱠᱚᱢ ᱠᱚ ᱞᱟᱹᱭᱟ ᱡᱮ ᱠᱮᱢᱯ ᱨᱮ ᱵᱟᱝᱢᱟ ᱢᱟᱭᱟᱝ ᱮᱢ ᱞᱮᱠᱷᱟᱱ ᱡᱟᱦᱟᱸ ᱠᱟᱨᱰ ᱠᱚ ᱮᱢᱚᱜᱼᱟ, ᱚᱱᱟ ᱠᱟᱨᱰ ᱛᱮᱫᱚ ᱢᱟᱭᱟᱝ ᱵᱟᱝ ᱧᱟᱯᱟᱢᱟ᱾ ᱢᱮᱱᱠᱷᱟᱱ ᱚᱱᱟ ᱫᱚ ᱥᱟᱹᱨᱤᱜᱮ ᱚᱱᱟ ᱠᱟᱛᱷᱟ ᱫᱚ ᱵᱟᱝ ᱠᱟᱱᱟ᱾ ᱡᱟᱦᱟᱸᱭ ᱱᱚᱝᱠᱟ ᱠᱚ ᱱᱮᱜᱮᱴᱤᱵᱷ ᱪᱤᱱᱛᱟᱹ ᱵᱷᱟᱵᱽᱱᱟᱭᱮᱫᱟ ᱡᱮ ᱡᱟᱦᱟᱸ ᱠᱮᱢᱯ ᱨᱮ ᱢᱟᱭᱟᱝ ᱤᱧ ᱮᱢᱟ, ᱤᱧ ᱢᱟᱭᱟᱝ ᱠᱟᱨᱰ ᱡᱩᱫᱤ ᱵᱞᱟᱰ ᱵᱮᱝᱠ ᱛᱤᱧ ᱤᱫᱤᱭᱟ, ᱵᱟᱹᱧ ᱧᱟᱢᱟ, ᱚᱱᱠᱟᱱ ᱠᱟᱛᱷᱟ ᱫᱚ ᱢᱚᱴᱮ ᱜᱮ ᱵᱟᱝ᱾ ᱪᱮᱫᱟᱜ ᱥᱮ ᱛᱤᱱᱟᱹᱜ ᱱᱟ ᱱᱤᱭᱟᱹ ᱥᱮᱨᱢᱟ ᱫᱚ ᱫᱚᱥᱟᱨ ᱥᱮᱨᱢᱟ ᱠᱟᱱᱟ ᱢᱟᱭᱟᱝ ᱫᱟᱱ ᱨᱮᱱᱟᱜ᱾ ᱜᱚᱛᱚ ᱵᱚᱪᱷᱚᱨ ᱡᱟᱦᱟᱸ ᱢᱟᱭᱟᱝ ᱫᱟᱱ ᱥᱤᱵᱤᱨ ᱠᱚᱨᱟᱣ ᱦᱩᱭ ᱞᱮᱱᱟ, ᱚᱱᱟ ᱨᱮᱱᱟᱜ ᱡᱟᱦᱟᱸ ᱠᱟᱨᱰ ᱠᱚ ᱛᱟᱦᱮᱸ ᱠᱟᱱᱟ, ᱡᱟᱦᱟᱸᱭ ᱜᱮ ᱱᱚᱝᱠᱟ ᱞᱟᱹᱠᱛᱤᱭᱟᱱ ᱫᱚᱨᱠᱟᱨ ᱦᱩᱭ ᱟᱠᱟᱱᱟ, ᱠᱞᱟᱵᱽ ᱠᱷᱚᱱ ᱮᱢ ᱦᱩᱭ ᱟᱠᱟᱱᱟ, ᱥᱮ ᱢᱟᱭᱟᱝ ᱦᱚᱸᱠᱚ ᱧᱟᱢ ᱟᱠᱟᱫᱟ᱾ ᱛᱚ ᱚᱱᱮᱠᱮ ᱚᱱᱮᱠ ᱨᱚᱠᱚᱢ ᱠᱚ ᱞᱟᱹᱭᱟ, ᱚᱱᱟ ᱠᱚᱫᱚ ᱞᱩᱛᱩᱨ ᱨᱮ ᱵᱟᱝᱵᱚᱱ ᱟᱹᱜᱩᱭ ᱢᱟ᱾ ᱪᱮᱫᱟᱜ ᱥᱮ ᱯᱚᱡᱤᱴᱤᱵᱷ ᱠᱷᱚᱱ ᱫᱚ ᱱᱮᱜᱮᱴᱤᱵᱷ ᱜᱮ ᱞᱟᱦᱟᱛᱮ ᱢᱟᱲᱟᱝ ᱪᱤᱱᱛᱟᱹᱭᱟᱠᱚ ᱥᱮ ᱵᱩᱡᱷᱟᱹᱣ ᱦᱚᱸᱠᱚ ᱵᱩᱡᱷᱟᱹᱣ ᱵᱚᱱᱟ᱾ ᱛᱚ ᱥᱟᱸᱜᱮ ᱵᱚᱭᱦᱟ ᱜᱟᱶᱛᱟ ᱱᱤᱛᱚᱝ ᱡᱟᱦᱟᱸ ᱢᱟᱭᱟᱝ ᱫᱟᱱᱮ ᱠᱚᱨᱟᱣ ᱠᱮᱫ, ᱚᱱᱟ ᱫᱚ ᱯᱨᱚᱛᱤ ᱵᱚᱪᱷᱚᱨ ᱜᱮ ᱱᱚᱝᱠᱟ ᱠᱚᱨᱟᱣ ᱤᱫᱤᱭᱟᱭ, ᱵᱚᱪᱷᱚᱨ ᱨᱮ ᱢᱤᱫ ᱫᱤᱱ᱾ ᱥᱚᱢᱚᱭ ᱫᱚ ᱦᱟᱸᱜ ᱡᱚᱛᱚ ᱜᱮᱵᱚᱱ ᱵᱟᱰᱟᱭᱟ, ᱟᱨ ᱱᱟᱣᱟ ᱨᱟᱹᱥᱤᱭᱟᱹ ᱠᱚ ᱵᱤᱥᱮᱥ ᱠᱚᱨᱮ ᱟᱯᱮ ᱫᱚ ᱱᱟᱣᱟ ᱱᱤᱭᱟᱹ ᱥᱮᱨᱢᱟ ᱡᱟᱦᱟᱸᱭ ᱯᱮ ᱥᱮᱞᱮᱫ ᱟᱠᱟᱱ, ᱟᱯᱮ ᱠᱚᱴᱷᱮᱱ ᱢᱮᱱ, ᱟᱯᱮᱭᱟᱜ ᱡᱟᱦᱟᱸ ᱢᱳᱵᱟᱭᱤᱞ ᱱᱟᱢᱵᱟᱨ ᱢᱮᱱᱟᱜᱼᱟ, ᱚᱱᱟ ᱫᱚ ᱡᱮᱱᱚ ᱦᱳᱣᱟᱴᱥᱮᱯ ᱱᱟᱢᱵᱟᱨ ᱦᱩᱭᱩᱜ ᱢᱟ, ᱚᱱᱟ ᱱᱟᱢᱵᱟᱨ ᱛᱮᱜᱮ ᱡᱚᱛᱚ ᱠᱷᱚᱵᱚᱨ ᱠᱚ ᱵᱷᱮᱡᱟᱜᱼᱟ᱾ ᱡᱟᱦᱟᱸᱭ ᱠᱚ ᱡᱩᱫᱤ ᱦᱳᱣᱟᱴᱥᱮᱯ ᱱᱟᱢᱵᱟᱨ ᱵᱟᱵᱚᱱ ᱮᱢ ᱟᱠᱟᱱᱟ, ᱛᱟᱦᱚᱞᱮ ᱠᱷᱟᱱ ᱩᱱᱠᱩ ᱫᱚ ᱦᱳᱣᱟᱴᱥᱮᱯ ᱱᱟᱢᱵᱟᱨ ᱠᱚᱵᱚᱱ ᱮᱢᱟ᱾ ᱜᱨᱩᱯ ᱢᱮᱱᱟᱜᱼᱟ, ᱜᱨᱩᱯ ᱨᱮ ᱡᱚᱛᱚ ᱮᱰ ᱯᱮᱭᱟ᱾ ᱛᱟᱦᱚᱞᱮ ᱜᱟᱶᱛᱟ ᱨᱮᱱᱟᱜ ᱡᱟᱦᱟᱸ ᱠᱟᱹᱢᱤ ᱦᱚᱨᱟ ᱠᱚ, ᱚᱱᱟ ᱠᱚᱫᱚ ᱡᱚᱛᱚ ᱦᱚᱲᱟᱜ ᱦᱟᱸᱜ ᱯᱷᱳᱱ ᱫᱚ ᱦᱟᱸᱜ ᱵᱟᱝ ᱥᱚᱢᱵᱷᱚᱵᱚᱜᱼᱟ᱾ ᱛᱚ ᱤᱱᱠᱟᱹ ᱜᱨᱩᱯ ᱢᱟᱫᱽᱫᱷᱚᱢ ᱛᱮᱜᱮ ᱦᱟᱸᱜ ᱡᱚᱛᱚ ᱪᱤᱴᱷᱤ ᱠᱚᱫᱚ ᱯᱟᱥᱱᱟᱣ ᱦᱩᱭᱩᱜᱼᱟ᱾ ᱚᱱᱠᱟ ᱠᱟᱹᱢᱤᱭᱟᱹ ᱠᱚ ᱥᱮ ᱢᱤᱴᱤᱝ ᱠᱚ ᱡᱩᱫᱤ ᱦᱩᱭᱩᱜ ᱛᱟᱵᱚᱱᱟ, ᱛᱟᱦᱚᱞᱮ ᱚᱱᱟ ᱜᱨᱩᱯ ᱢᱟᱫᱽᱫᱷᱚᱢ ᱛᱮᱜᱮ ᱡᱚᱛᱚ ᱵᱟᱰᱟᱭ ᱦᱚᱪᱚ ᱦᱩᱭᱩᱜᱼᱟ᱾ ᱟᱨ ᱯᱚᱨᱮ ᱨᱮ ᱦᱟᱸᱜ ᱱᱤᱭᱚᱢ ᱠᱚᱨᱮᱱᱟᱜ ᱟᱨᱚ ᱢᱮᱱᱟᱜ ᱜᱮᱭᱟ, ᱚᱱᱟ ᱠᱚᱫᱚ ᱦᱟᱸᱜ ᱯᱚᱨᱮ ᱛᱮ ᱞᱟᱹᱭ ᱯᱟᱥᱱᱟᱣ ᱦᱩᱭᱩᱜᱼᱟ᱾ ᱛᱚ ᱟᱹᱰᱤ ᱜᱚᱨᱚᱵᱟᱱ ᱠᱟᱛᱷᱟ, ᱡᱟᱦᱟᱸ ᱰᱟᱠᱛᱟᱨ ᱚᱢᱤᱛ ᱢᱩᱨᱢᱩᱭ ᱞᱟᱹᱭ ᱠᱮᱫ ᱫᱚ, ᱡᱮ ᱢᱟᱭᱟᱝ ᱫᱟᱱ ᱫᱚ ᱢᱤᱫᱴᱮᱱ ᱡᱤᱵᱚᱱ ᱫᱟᱱ ᱠᱟᱱᱟ᱾ ᱥᱟᱹᱨᱤᱜᱮ ᱟᱢᱟᱜ ᱢᱟᱭᱟᱝ ᱛᱮ ᱡᱩᱫᱤ ᱟᱨ ᱢᱤᱫ ᱦᱚᱲᱮ ᱥᱩᱠᱩᱜ ᱟᱭ ᱥᱮ ᱵᱩᱜᱤᱜ ᱟᱭ, ᱚᱱᱟ ᱫᱚ ᱱᱤᱡᱮ ᱦᱚᱸ ᱟᱹᱰᱤ ᱜᱚᱨᱚᱵᱽ ᱮᱢ ᱟᱴᱠᱟᱨᱟ᱾ ᱟᱵᱚᱨᱮᱱ ᱨᱟᱹᱥᱤᱭᱟᱹ ᱠᱚᱫᱚ ᱢᱮᱱᱟᱜ ᱠᱚᱣᱟ, ᱫᱚᱨᱠᱟᱨ ᱦᱩᱭᱩᱜᱼᱟ ᱜᱤᱫᱽᱨᱟᱹ ᱥᱮᱱ ᱠᱟᱛᱮ ᱢᱟᱭᱟᱝ ᱠᱚ ᱮᱢ ᱦᱚᱴᱚ ᱠᱟᱜᱼᱟ᱾ ᱚᱱᱟ ᱫᱚ ᱜᱟᱶᱛᱟᱭ ᱞᱟᱹᱭ ᱥᱚᱫᱚᱨ ᱠᱟᱜᱼᱟᱭ ᱟᱯᱮ ᱠᱚᱴᱷᱮᱱ, ᱡᱟᱦᱟᱸᱭ ᱠᱚ ᱵᱟᱝ ᱯᱮ ᱵᱟᱰᱟᱭ ᱠᱟᱱ ᱛᱟᱦᱮᱱᱟ᱾ ᱟᱫᱚ ᱢᱟᱲᱟᱝ ᱛᱮ ᱱᱚᱣᱟ ᱠᱚ ᱜᱚᱞᱯᱚ ᱠᱚᱫᱚ ᱦᱩᱭ ᱞᱮᱱᱟ᱾ ᱟᱫᱚ ᱡᱟᱦᱟᱸ ᱵᱤᱥᱮᱥ ᱠᱚᱨᱮ ᱱᱟᱣᱟ ᱵᱚᱱ ᱦᱮᱡ ᱟᱠᱟᱱᱟ, ᱩᱱᱠᱩ ᱠᱚᱫᱚ ᱵᱟᱰᱟᱭ ᱦᱚᱸ ᱞᱟᱹᱠᱛᱤ ᱠᱟᱱᱟ ᱡᱮ ᱱᱚᱜᱼᱚ ᱱᱚᱝᱠᱟᱱ ᱚᱥᱩᱵᱤᱫᱷᱟ ᱨᱮ ᱡᱩᱫᱤ ᱡᱟᱦᱟᱸᱭ ᱵᱚᱱ ᱯᱟᱲᱟᱜᱼᱟ, ᱛᱟᱦᱚᱞᱮ ᱠᱷᱟᱱ ᱜᱟᱶᱛᱟ ᱨᱮᱱ ᱡᱟᱦᱟᱸᱭ ᱜᱮ ᱜᱟᱹᱠᱷᱩᱲᱤᱭᱟᱹ ᱵᱟᱝᱢᱟ ᱡᱟᱦᱟᱸᱭ ᱜᱮᱵᱚᱱ ᱧᱟᱢᱮ, ᱱᱚᱝᱠᱟ ᱩᱯᱨᱩᱢ ᱥᱟᱨᱠᱮᱞ ᱢᱟ ᱛᱟᱦᱮᱱ ᱠᱟᱱ ᱛᱟᱵᱚᱱ ᱜᱮᱭᱟ, ᱩᱱᱠᱩ ᱴᱷᱮᱱ ᱟᱯᱮᱭᱟᱜ ᱫᱩᱠ ᱯᱮ ᱞᱟᱹᱭ ᱥᱚᱫᱚᱨᱟ᱾ ᱟᱯᱮ ᱜᱟᱶᱛᱟ ᱠᱷᱚᱱ ᱡᱟᱦᱟᱸ ᱛᱤᱱᱟᱹᱜ ᱥᱚᱢᱵᱷᱚᱵ, ᱡᱟᱦᱟᱸ ᱛᱤᱱᱟᱹᱜ ᱥᱚᱢᱵᱷᱚᱵ ᱜᱟᱶᱛᱟᱭ ᱫᱟᱲᱮᱭᱟᱜᱼᱟᱭ, ᱟᱯᱮ ᱯᱟᱥᱮ ᱨᱮ ᱛᱤᱸᱜᱩᱱᱟᱭ᱾ ᱱᱚᱣᱟ ᱫᱚ ᱥᱟᱸᱜᱮ ᱵᱚᱭᱦᱟ ᱫᱤᱞ ᱫᱟᱲᱮ ᱥᱮ ᱥᱟᱸᱜᱮ ᱵᱚᱭᱦᱟ ᱢᱤᱫ ᱠᱟᱛᱷᱟ ᱛᱮ ᱢᱮᱱ ᱜᱟᱱᱚᱜᱼᱟ, ᱟᱯᱮ ᱯᱟᱥᱮ ᱨᱮ ᱛᱤᱸᱜᱩ ᱞᱟᱹᱜᱤᱫ ᱮ ᱨᱤᱠᱟᱹᱭᱟᱭ᱾ ᱢᱟ ᱛᱚᱵᱮ ᱛᱮᱦᱮᱧ ᱫᱚ ᱟᱫᱚ ᱵᱟᱹᱲᱛᱤ ᱫᱚ ᱵᱟᱹᱧ ᱞᱟᱹᱭᱮᱜᱼᱟ᱾ ᱥᱚᱢᱚᱭ ᱠᱚ ᱟᱹᱰᱤ ᱜᱟᱱ ᱯᱟᱞᱚᱢ ᱤᱫᱤᱭᱮᱱᱟ᱾ ᱢᱟ ᱥᱟᱱᱟᱢ ᱠᱚ ᱤᱧ ᱯᱟᱦᱴᱟ ᱠᱷᱚᱱ ᱡᱚᱦᱟᱨ᱾ ᱥᱟᱱᱟᱢ ᱵᱚᱭᱦᱟ ᱩᱯᱨᱩᱢ ᱥᱚᱢᱵᱷᱚᱵ ᱵᱟᱝ ᱠᱟᱱᱟ᱾ ᱛᱚ ᱟᱨ ᱢᱤᱫ ᱢᱟᱨᱟᱝ ᱫᱟᱫᱟ ᱥᱟᱶ ᱵᱚᱱ ᱩᱯᱨᱩᱢ ᱞᱮᱱ ᱜᱮ, ᱡᱟᱦᱟᱸᱭ ᱫᱚ ᱟᱵᱚ ᱜᱟᱶᱛᱟ ᱨᱮᱱ ᱥᱮᱠᱨᱮᱴᱟᱨᱤ ᱜᱚᱢᱠᱮ ᱠᱷᱚᱠᱚᱱ ᱢᱩᱨᱢᱩ᱾ ᱜᱚᱢᱠᱮ, ᱟᱹᱵᱤᱱ ᱦᱚᱸᱞᱤᱧ ᱱᱮᱦᱚᱨ ᱟᱵᱮᱱᱟ, ᱱᱚᱣᱟ ᱜᱟᱶᱛᱟ ᱤᱫᱤ ᱠᱟᱛᱮ ᱫᱤᱥ ᱦᱩᱫᱤᱥ ᱥᱮ ᱟᱞᱮ ᱤᱫᱤ ᱠᱟᱛᱮ ᱟᱵᱮᱱᱟᱜ ᱛᱤᱱᱟᱹᱜ ᱜᱟᱱ ᱪᱤᱱᱛᱟᱹ ᱵᱷᱟᱵᱽᱱᱟ? ᱥᱟᱱᱟᱢ ᱠᱚᱜᱮ ᱥᱟᱸᱜᱮ ᱵᱚᱭᱦᱟ ᱯᱟᱦᱴᱟ ᱠᱷᱚᱱ ᱥᱮ ᱥᱟᱸᱜᱮ ᱵᱚᱭᱦᱟ ᱜᱟᱶᱛᱟ ᱯᱟᱦᱴᱟ ᱠᱷᱚᱱ ᱡᱟᱦᱟᱸᱭ ᱵᱚᱱ ᱦᱮᱡ ᱥᱮᱴᱮᱨ ᱟᱠᱟᱱ ᱛᱮᱦᱮᱧ ᱱᱮᱣᱛᱟ ᱯᱮᱲᱟ ᱥᱟᱶᱛᱮ ᱱᱤᱭᱩ ᱠᱮᱱᱰᱤᱰᱮᱴ ᱡᱟᱦᱟᱸᱭ ᱠᱚ ᱛᱮᱦᱮᱧ ᱵᱚᱱ ᱡᱚᱭᱮᱱ ᱮᱫᱟ ᱱᱚᱰᱮ, ᱵᱤᱥᱮᱥ ᱠᱟᱨᱛᱮ ᱡᱟᱦᱟᱸᱭ ᱠᱚ ᱱᱚᱣᱟ ᱜᱟᱶᱛᱟ ᱨᱮ ᱛᱮᱦᱮᱧ ᱵᱚᱱ ᱡᱚᱭᱮᱱ ᱮᱫᱟ, ᱟᱯᱮ ᱠᱚ ᱞᱟᱹᱭᱛᱮ ᱢᱤᱫ ᱵᱟᱨ ᱠᱟᱛᱷᱟᱧ ᱞᱟᱹᱭ ᱪᱟᱹᱭ ᱠᱟᱱᱟ᱾ ᱥᱟᱸᱜᱮ ᱵᱚᱭᱦᱟ ᱜᱟᱶᱛᱟᱣᱟᱜ ᱠᱤᱪᱷᱩ ᱨᱩᱞᱥ ᱢᱮᱱᱟᱜ ᱟᱠᱟᱫ ᱛᱟᱵᱚᱱᱟ᱾ ᱱᱚᱣᱟ ᱠᱚ ᱨᱩᱞᱥ ᱫᱚ ᱛᱮᱦᱮᱧ ᱯᱨᱚᱛᱷᱚᱢ ᱯᱮ ᱡᱚᱭᱮᱱ ᱠᱮᱫᱟ, ᱦᱚᱭᱛᱳ ᱵᱟᱝᱯᱮ ᱵᱩᱡᱽ ᱫᱟᱲᱮᱭᱟᱜᱼᱟ ᱥᱮ ᱴᱟᱭᱤᱢ ᱵᱟᱹᱱᱩᱜ ᱛᱟᱞᱮᱭᱟ, ᱵᱟᱞᱮ ᱞᱟᱹᱭ ᱫᱟᱲᱮᱭᱟᱯᱮ ᱠᱟᱱᱟ᱾ ᱦᱟᱯᱮᱱ ᱫᱤᱱ ᱨᱮ ᱟᱞᱮ ᱢᱤᱴᱤᱝ ᱞᱮ ᱦᱚᱦᱚᱭᱟ, ᱟᱯᱮ ᱠᱚᱞᱮ ᱰᱟᱠᱟᱣ ᱯᱮᱭᱟ, ᱥᱤᱥᱴᱮᱢ ᱣᱟᱭᱤᱡ ᱠᱤᱪᱷᱩ ᱜᱟᱞᱢᱟᱨᱟᱣ ᱠᱟᱛᱷᱟ ᱥᱮ ᱥᱤᱥᱴᱮᱢ ᱠᱚᱞᱮ ᱞᱟᱹᱭ ᱟᱯᱮᱭᱟ᱾ ᱚᱱᱟ ᱠᱚ ᱥᱤᱥᱴᱮᱢ ᱟᱵᱚ ᱥᱟᱞᱟ ᱜᱚᱴᱟ ᱠᱟᱛᱮᱫ ᱜᱮ ᱠᱤᱪᱷᱩ ᱱᱤᱭᱚᱢ ᱠᱟᱹᱱᱩᱱ ᱵᱚᱱ ᱛᱟᱦᱮᱱᱟ, ᱪᱮᱫ ᱞᱮᱠᱟ ᱱᱚᱣᱟ ᱜᱟᱶᱛᱟ ᱵᱚᱱ ᱪᱟᱹᱞᱩ ᱤᱫᱤᱭᱟ, ᱵᱷᱚᱵᱤᱥᱥᱚᱛ ᱨᱮ ᱪᱮᱫ ᱵᱚᱱ ᱪᱮᱠᱟᱭᱟ ᱥᱮ ᱦᱟᱯᱮᱱ ᱫᱤᱱ ᱨᱮ ᱪᱮᱫ ᱵᱚᱱ ᱪᱮᱠᱟᱭᱟ ᱥᱮ ᱜᱟᱯᱟ ᱪᱮᱫ ᱵᱚᱱ ᱪᱮᱠᱟᱭᱟ, ᱱᱚᱝᱠᱟᱱᱟᱜ ᱢᱤᱫᱴᱮᱱ ᱠᱩᱠᱞᱤ ᱞᱮ ᱫᱚᱦᱚᱭᱟ ᱟᱯᱮ ᱠᱚ ᱪᱮᱛᱟᱱ ᱨᱮ᱾ ᱚᱱᱟ ᱠᱚ ᱡᱚᱛᱚ ᱦᱚᱲᱛᱮ ᱥᱟᱞᱟ ᱜᱚᱴᱟ ᱠᱟᱛᱮ ᱢᱤᱫᱴᱮᱡ ᱫᱤᱱ ᱵᱚᱱ ᱥᱤᱥᱴᱮᱢᱟ ᱡᱮ ᱚᱱᱟ ᱫᱤᱱ ᱨᱮ ᱱᱚᱣᱟ ᱠᱚ ᱱᱚᱝᱠᱟᱱᱟᱜ ᱠᱟᱹᱢᱤ ᱦᱚᱨᱟ ᱠᱚ ᱟᱨᱚ ᱵᱚᱱ ᱠᱟᱹᱢᱤᱭᱟ᱾ ᱱᱚᱝᱠᱟ ᱜᱮ ᱟᱵᱚᱣᱟᱜ ᱞᱟᱜᱟᱛᱟᱨ ᱪᱟᱞᱟᱜᱼᱟ᱾ ᱱᱚᱣᱟ ᱠᱚ ᱠᱟᱹᱢᱤ ᱫᱚ ᱡᱮᱢᱚᱱ ᱡᱟᱦᱟᱸ ᱛᱮᱦᱮᱧ ᱨᱚᱠᱛᱚᱫᱟᱱ ᱥᱤᱵᱤᱨ ᱦᱩᱭᱮᱱ ᱛᱟᱵᱚᱱᱟ, ᱱᱚᱣᱟ ᱫᱚ ᱯᱨᱚᱛᱮᱠ ᱵᱚᱪᱷᱚᱨ ᱨᱮᱱᱟᱜ ᱢᱤᱫᱴᱟᱝ ᱫᱤᱱ ᱨᱮ ᱦᱩᱭᱩᱜ ᱛᱟᱵᱚᱱᱟ᱾ ᱡᱮᱢᱚᱱ 28 ᱛᱟᱹᱨᱤᱠᱷ ᱨᱮᱱᱟᱜ ᱯᱨᱚᱛᱮᱠ ᱵᱚᱪᱷᱚᱨ ᱜᱮ ᱚᱵᱷᱟᱥ ᱨᱮᱱᱟᱜ ᱫᱤᱱ ᱦᱩᱭᱩᱜ ᱠᱟᱱᱟ᱾ ᱱᱚᱝᱠᱟ ᱜᱮ 2020 ᱨᱮ ᱡᱮᱢᱚᱱ ᱦᱩᱭᱮᱱ ᱛᱟᱵᱚᱱᱟ, 21 ᱨᱮ ᱚᱱᱠᱟ ᱦᱩᱭᱩᱜᱼᱟ᱾ ᱱᱚᱝᱠᱟ ᱞᱮᱠᱟ ᱱᱚᱣᱟ ᱯᱨᱳᱜᱨᱟᱢ ᱫᱚ ᱱᱚᱣᱟ ᱫᱤᱱ ᱨᱮᱜᱮ ᱛᱟᱦᱮᱱᱟ᱾ ᱟᱨᱚ ᱡᱟᱦᱟᱸ ᱟᱭᱢᱟ ᱟᱭᱢᱟ ᱡᱟᱦᱟᱸ ᱠᱤᱪᱷᱩ ᱥᱤᱥᱴᱮᱢ ᱠᱚᱵᱚᱱ ᱧᱮᱞ ᱤᱫᱤᱭᱮᱫᱟ ᱟᱵᱚ ᱜᱟᱶᱛᱟ ᱨᱮ, ᱵᱤᱵᱷᱤᱱᱱᱚ ᱮᱞᱟᱠᱟ ᱠᱚᱨᱮ ᱟᱵᱚ ᱥᱟᱶᱛᱟᱲ ᱪᱮᱛᱟᱱ ᱵᱚᱦᱩᱛ ᱱᱟᱦᱟᱪᱟᱨ ᱦᱟᱹᱵᱤ ᱡᱟᱹᱵᱤ ᱡᱟᱦᱟᱸ ᱠᱚ ᱦᱩᱭᱩᱜ ᱠᱟᱱᱟ, ᱵᱟᱝ ᱠᱚ ᱮᱞᱟᱣᱮᱫ ᱵᱚᱱᱟ, ᱥᱮ ᱡᱟᱦᱟᱱᱟᱜ ᱥᱴᱩᱰᱮᱱᱴ ᱠᱚᱣᱟᱜ ᱚᱥᱩᱵᱤᱫᱷᱟ, ᱥᱮ ᱪᱟᱹᱠᱨᱤ ᱠᱷᱮᱛᱨᱮ ᱡᱟᱦᱟᱱᱟᱜ ᱨᱤᱡᱟᱨᱵᱷᱮᱥᱚᱱ ᱠᱚ ᱦᱩᱭᱩᱜ ᱠᱟᱱᱟ, ᱦᱤᱱᱟᱹ ᱱᱤᱭᱟᱹ ᱠᱚᱨᱮ ᱡᱟᱦᱟᱸ ᱠᱚ ᱟᱵᱚ ᱵᱟᱝ ᱠᱚ ᱨᱤᱡᱟᱨᱵᱷᱮᱥᱚᱱ ᱴᱷᱤᱠ ᱴᱷᱟᱠ ᱵᱟᱝ ᱠᱚ ᱮᱢᱟ ᱵᱚᱱ ᱠᱟᱱᱟ, ᱱᱚᱝᱠᱟᱱᱟᱜ ᱡᱟᱦᱟᱸ ᱤᱥᱩ ᱠᱚᱵᱚᱱ ᱧᱟᱢᱟ, ᱠᱟᱹᱴᱤᱡ ᱠᱟᱹᱴᱤᱡ ᱡᱟᱦᱟᱸ ᱤᱥᱩ ᱠᱚᱵᱚᱱ ᱧᱟᱢ ᱤᱫᱤᱭᱟ, ᱚᱱᱟ ᱠᱚᱦᱚᱸ ᱵᱚᱱ ᱠᱟᱹᱢᱤ ᱤᱫᱤᱭᱟ᱾ ᱥᱟᱶᱛᱮ ᱡᱟᱦᱟᱸ ᱥᱟᱸᱜᱮ ᱵᱚᱭᱦᱟ ᱟᱭᱟᱜ ᱡᱟᱦᱟᱸ ᱠᱟᱹᱢᱤ ᱠᱚ ᱢᱮᱱᱟᱜ ᱛᱟᱭᱟ ᱠᱤᱪᱷᱩ, ᱚᱱᱟ ᱠᱚᱫᱚ ᱟᱯᱮ ᱠᱚ ᱱᱚᱰᱮ ᱟᱹᱜᱩ ᱠᱟᱛᱮ ᱢᱤᱫᱴᱮᱡ ᱜᱟᱞᱢᱟᱨᱟᱣ ᱜᱚᱴᱟ ᱠᱟᱛᱮ ᱵᱚᱱ ᱫᱤᱱ ᱫᱷᱟᱨᱡᱚᱭᱟ ᱡᱮ ᱱᱚᱣᱟ ᱠᱚ ᱠᱟᱹᱢᱤ ᱠᱚᱵᱚᱱ ᱠᱚᱨᱟᱣᱟ, ᱪᱮᱫ ᱞᱮᱠᱟ ᱵᱷᱟᱵᱮ ᱵᱚᱱ ᱪᱤᱠᱟᱹᱭᱟ᱾ ᱱᱤᱭᱟᱹ ᱠᱚ ᱠᱟᱛᱷᱟ ᱢᱮᱱ ᱵᱟᱲᱟ ᱠᱟᱛᱮ ᱤᱧᱟᱹᱜ ᱚᱱᱟ ᱥᱟᱢᱟᱱᱱᱚ ᱜᱟᱞᱢᱟᱨᱟᱣ ᱱᱚᱰᱮ ᱜᱤᱧ ᱢᱩᱪᱟᱹᱫ ᱮᱫᱟ᱾ ᱡᱟᱜᱮ, ᱦᱩᱰᱤᱧ ᱢᱟᱪᱷᱟᱛᱮ ᱤᱧᱦᱚᱸ ᱵᱟᱨ ᱯᱮ ᱠᱟᱛᱷᱟᱧ ᱞᱟᱹᱭ ᱜᱚᱫ ᱞᱮᱜᱮ᱾ ᱡᱟᱦᱟᱸ ᱛᱤᱱᱟᱹᱜ